ᱡᱚᱦᱟᱨ ᱜᱮ, ᱤᱧ ᱫᱚ ᱯᱤᱡᱩᱥ ᱦᱟᱸᱥᱫᱟ᱾ ᱛᱮᱦᱮᱧᱟᱜ ᱥᱟᱛᱟᱢ ᱫᱚ ᱠᱟᱱᱟ ᱟᱛᱳ ᱞᱟᱦᱟᱱᱛᱤ, ᱥᱮ ᱟᱵᱚ ᱥᱟᱱᱛᱟᱲ ᱟᱛᱳ ᱠᱚ ᱪᱤᱠᱟᱹ ᱞᱮᱠᱟᱛᱮ ᱵᱚ ᱞᱟᱦᱟᱱᱛᱤ ᱵᱚᱱ ᱤᱫᱤ ᱫᱟᱲᱮᱭᱟᱜᱼᱟ, ᱥᱮ ᱵᱷᱤᱞᱮᱡᱽ, ᱥᱟᱱᱛᱟᱲ ᱵᱷᱤᱞᱮᱡᱽ ᱪᱤᱠᱟᱹ ᱞᱮᱠᱟᱛᱮ ᱵᱚ ᱰᱮᱵᱷᱞᱚᱯᱟ᱾ ᱱᱚᱣᱟ ᱞᱮᱠᱟᱱᱟᱜ ᱤᱧᱟᱹᱜ ᱩᱭᱦᱟᱹᱨ ᱵᱷᱟᱵᱽᱱᱟ ᱛᱮ ᱡᱟᱦᱟᱸ ᱠᱚ ᱦᱮᱡ ᱟᱠᱟᱱᱟ, ᱚᱱᱟ ᱠᱚᱜᱮ ᱢᱤᱫ ᱢᱤᱫ ᱛᱤᱧ ᱞᱟᱹᱭ ᱛᱟᱵᱚᱱᱟ᱾ ᱯᱳᱭᱞᱳ ᱨᱮᱫᱚ ᱟᱵᱚ ᱥᱟᱱᱛᱟᱲᱤ ᱟᱛᱳ ᱞᱟᱦᱟᱱᱛᱤ ᱨᱮ ᱯᱳᱭᱞᱳ ᱡᱟᱦᱟᱸ ᱡᱤᱱᱤᱥ ᱧᱮᱞ ᱦᱩᱭᱩᱜ ᱛᱟᱵᱚᱱᱟ, 1 ᱱᱚᱢᱵᱚᱨ ᱯᱚᱭᱮᱱᱴ ᱦᱩᱭᱩᱜ ᱠᱟᱱᱟ ᱢᱟᱹᱡᱷᱤ ᱥᱤᱥᱴᱮᱢ᱾ ᱟᱵᱚᱣᱟᱜ ᱡᱟᱦᱟᱸ ᱥᱟᱱᱛᱟᱲ ᱟᱛᱳ ᱠᱚ ᱢᱮᱱᱟᱜᱼᱟ, ᱥᱟᱱᱛᱟᱲ ᱟᱛᱳ ᱠᱚ ᱨᱮᱭᱟᱜ ᱢᱟᱹᱡᱷᱤ ᱟᱹᱨᱤ ᱠᱚ ᱡᱩᱫᱤ ᱵᱟᱵᱚ ᱠᱮᱴᱮᱡ ᱫᱟᱲᱮᱭᱟᱜᱼᱟ, ᱛᱟᱦᱚᱞᱮ ᱟᱵᱚᱣᱟᱜ ᱟᱛᱳ ᱞᱟᱦᱟᱱᱛᱤ ᱫᱚ ᱠᱟᱹᱴᱤᱡ ᱟᱸᱡᱷᱟᱴ ᱜᱮᱭᱟ᱾ ᱚᱱᱟ ᱦᱚᱛᱮᱡ ᱛᱮ ᱟᱵᱚᱨᱮᱱ ᱡᱟᱦᱟᱸᱭ ᱢᱚᱬᱮ ᱢᱟᱹᱡᱷᱤ ᱠᱚ ᱢᱮᱱᱟᱜ ᱠᱚᱣᱟ, ᱢᱟᱹᱡᱷᱤ ᱢᱟᱯᱟᱡᱷᱤ ᱠᱚ ᱢᱮᱱᱟᱜ ᱠᱚᱣᱟ, ᱥᱮ ᱩᱱᱠᱩ ᱥᱟᱶ ᱥᱟᱶᱛᱮ ᱜᱩᱱᱤ ᱜᱩᱨᱤᱵ ᱠᱚ ᱢᱮᱱᱟᱜ ᱠᱚᱣᱟ, ᱱᱚᱣᱟ ᱨᱮᱱᱟᱜ ᱢᱟᱹᱡᱷᱤ ᱥᱤᱥᱴᱮᱢ ᱛᱮᱫ ᱟᱹᱰᱤ ᱥᱴᱨᱚᱝ ᱦᱩᱭᱩᱜ ᱛᱟᱵᱚᱱᱟ, ᱥᱮ ᱟᱹᱰᱤ ᱰᱮᱵᱷᱞᱚᱯ ᱦᱩᱭᱩᱜ ᱛᱟᱵᱚᱱᱟ, ᱢᱟᱹᱡᱷᱤ ᱟᱹᱨᱤ ᱛᱮᱫ ᱟᱹᱰᱤ ᱞᱟᱦᱟ ᱤᱫᱤ ᱦᱩᱭᱩᱜ ᱛᱟᱵᱚᱱᱟ, ᱥᱮ ᱟᱹᱰᱤ ᱢᱚᱡᱽᱵᱩᱛ ᱨᱮ ᱫᱚᱦᱚ ᱦᱩᱭᱩᱜ ᱛᱟᱵᱚᱱᱟ᱾ ᱚᱱᱠᱟᱜᱮ ᱫᱚᱥᱟᱨ ᱯᱚᱭᱮᱱᱴ ᱡᱩᱫᱤ ᱵᱚᱱ ᱧᱮᱞᱟ, ᱫᱚᱥᱟᱨ ᱯᱚᱭᱮᱱᱴ ᱵᱚᱱ ᱧᱮᱞᱟ ᱟᱵᱚᱣᱟᱜ ᱞᱟᱠᱪᱟᱨ ᱥᱮ ᱠᱟᱞᱪᱟᱨ᱾ ᱛᱟᱦᱞᱮ ᱟᱵᱚᱣᱟᱜ ᱡᱟᱦᱟᱸ ᱞᱟᱠᱪᱟᱨ ᱢᱮᱱᱟᱜᱼᱟ ᱥᱮ ᱡᱟᱦᱟᱸ ᱟᱹᱨᱤᱪᱟᱹᱞᱤ ᱢᱮᱱᱟᱜᱼᱟ, ᱱᱚᱣᱟ ᱟᱵᱚᱣᱟᱜ ᱟᱹᱨᱤᱪᱟᱹᱞᱤ ᱠᱚ ᱱᱚᱣᱟ ᱵᱟᱧᱪᱟᱣ ᱫᱚᱦᱚ ᱦᱩᱭᱩᱜ ᱛᱟᱵᱚᱱᱟ᱾ ᱡᱮᱞᱮᱠᱟ ᱥᱟᱞᱮ ᱠᱤ ᱥᱟᱞᱮ ᱵᱚᱸᱜᱟ ᱵᱩᱨᱩ ᱠᱚᱨᱟᱣ ᱦᱩᱭᱩᱜ ᱛᱟᱵᱚᱣᱟ, ᱟᱵᱚᱣᱟᱜ ᱵᱟᱯᱞᱟ, ᱵᱷᱟᱸᱰᱟᱱ, ᱢᱚᱬᱮ ᱢᱟᱦᱟ ᱨᱮᱱᱟᱜ ᱡᱮᱨᱚᱠᱚᱢ ᱥᱟᱱᱛᱟᱲ ᱟᱹᱨᱤᱪᱟᱹᱞᱤ ᱠᱚ ᱢᱮᱱᱟᱜᱼᱟ, ᱱᱚᱣᱟ ᱟᱹᱨᱤᱪᱟᱹᱞᱤ ᱟᱛᱮᱫ ᱜᱮ ᱪᱟᱞᱟᱣ ᱦᱩᱭᱩᱜᱼᱟ᱾ ᱟᱹᱰᱤ ᱡᱟᱭᱜᱟ ᱨᱮᱜᱮ ᱧᱮᱞᱚᱜ ᱠᱟᱱᱟ ᱟᱵᱚᱣᱟᱜ ᱥᱟᱱᱛᱟᱲᱟᱜ ᱡᱟᱦᱟᱸ ᱟᱹᱨᱤᱪᱟᱹᱞᱤ ᱢᱮᱱᱟᱜᱼᱟ, ᱚᱱᱟ ᱟᱹᱨᱤᱪᱟᱹᱞᱤ ᱵᱟᱵᱚᱱ ᱢᱟᱱᱟᱣ ᱮᱫᱟ᱾ ᱛᱟᱦᱞᱮ ᱟᱵᱚᱣᱟᱜ ᱡᱟᱦᱟᱸ ᱟᱛᱳ ᱨᱮᱭᱟᱜ ᱟᱹᱨᱤᱪᱟᱹᱞᱤ ᱥᱮ ᱥᱟᱱᱛᱟᱲᱟᱜ ᱟᱹᱫᱤᱢ ᱯᱩᱨᱩᱫᱷᱩᱞ ᱠᱷᱚᱱ ᱡᱟᱦᱟᱸ ᱟᱹᱨᱤᱪᱟᱹᱞᱤ ᱠᱚ ᱠᱚᱨᱟᱣ ᱟᱹᱜᱩ ᱠᱟᱫᱟ, ᱱᱚᱣᱟ ᱟᱹᱨᱤᱪᱟᱹᱞᱤ ᱟᱵᱚ ᱵᱚ ᱚᱱᱟ ᱯᱷᱚᱞᱳᱭ ᱢᱟ᱾ ᱛᱮᱥᱟᱨ ᱞᱮᱠᱟᱛᱮ ᱧᱮᱞ ᱜᱟᱱᱚᱜᱼᱟ ᱮᱛᱷᱱᱤᱠᱟᱞ ᱥᱮ ᱡᱟᱹᱛᱤᱭᱟᱹᱨᱤ᱾ ᱡᱟᱹᱛᱤᱭᱟᱹᱨᱤ ᱫᱚ ᱪᱮᱫ ᱠᱟᱱᱟ? ᱟᱵᱚ ᱡᱮ ᱥᱟᱱᱛᱟᱲ ᱡᱟᱹᱛᱤ ᱠᱟᱱᱟ ᱵᱚᱱ, ᱯᱨᱚᱛᱛᱮᱠᱴᱤ ᱥᱟᱱᱛᱟᱲ ᱨᱮᱜᱮ ᱥᱟᱱᱛᱟᱲᱚᱛᱛᱚ ᱥᱮ ᱡᱟᱛᱤᱭᱚᱛᱟᱵᱟᱫ ᱢᱤᱫᱴᱟᱝ ᱢᱟᱱᱚᱥᱤᱠᱚᱛᱟ ᱟᱹᱜᱩ ᱦᱩᱭᱩᱜᱼᱟ, ᱡᱮ ᱟᱵᱚ ᱫᱚ ᱚᱠᱚᱭ ᱠᱟᱱᱟ ᱵᱚᱱ, ᱟᱵᱚ ᱚᱠᱚᱭ ᱠᱟᱱᱟ ᱵᱚᱱ, ᱱᱚᱣᱟ ᱡᱤᱱᱤᱥ ᱜᱮ ᱡᱩᱫᱤ ᱟᱵᱚ ᱵᱟᱵᱚᱱ ᱵᱩᱡᱽ ᱫᱟᱲᱮᱭᱟᱜᱼᱟ, ᱛᱟᱦᱞᱮ ᱟᱵᱚᱣᱟᱜ ᱞᱟᱦᱟᱱᱛᱤ ᱫᱚ ᱟᱸᱡᱷᱟᱴ ᱜᱮᱭᱟ᱾ ᱛᱟᱦᱞᱮ ᱥᱟᱱᱛᱟᱲ ᱡᱩᱜᱽ ᱨᱮ ᱟᱹᱰᱤ ᱟᱵᱚᱣᱟᱜ ᱠᱟᱛᱷᱟ ᱞᱮᱠᱟᱛᱮ ᱟᱹᱰᱤ ᱟᱹᱰᱤ ᱵᱚᱱ ᱟᱸᱡᱚᱢ ᱟᱠᱟᱫᱟ ᱡᱮ ᱥᱟᱱᱛᱟᱲ ᱫᱚ ᱟᱹᱰᱤ ᱩᱱᱱᱚᱛᱚ ᱥᱚᱵᱷᱚᱛᱟ ᱛᱟᱦᱮᱸ ᱠᱟᱱ ᱛᱟᱠᱚᱣᱟ, ᱪᱟᱹᱭᱜᱟᱲ ᱛᱟᱦᱮᱸ ᱠᱟᱱ ᱛᱟᱠᱚᱣᱟ, ᱪᱟᱢᱯᱟᱜᱟᱲ ᱛᱟᱦᱮᱸ ᱠᱟᱱ ᱛᱟᱠᱚᱣᱟ, 12 ᱛᱟᱞᱟ ᱫᱟᱞᱟᱱ ᱛᱟᱦᱮᱸ ᱠᱟᱱ ᱛᱟᱠᱚᱣᱟ᱾ ᱢᱮᱱᱠᱷᱟᱱ ᱱᱟᱦᱟᱜ ᱨᱮᱫᱚ ᱚᱱᱠᱟᱱᱟᱜ ᱵᱟᱝ ᱧᱮᱞᱚᱜ ᱠᱟᱱᱟ᱾ ᱛᱟᱦᱞᱮ ᱢᱤᱫ ᱥᱚᱢᱚᱭ ᱥᱟᱱᱛᱟᱲ ᱫᱚ ᱱᱩᱱᱟᱹᱜ ᱠᱮᱴᱮᱡ ᱵᱚ ᱛᱟᱦᱮᱸ ᱠᱟᱱᱟ, ᱟᱵᱚᱣᱟᱜ ᱟᱹᱨᱤᱪᱟᱹᱞᱤ ᱥᱮ ᱞᱟᱠᱪᱟᱨ ᱠᱷᱚᱱ ᱥᱮ ᱟᱵᱚᱣᱟᱜ ᱡᱟᱛᱤᱭᱚᱛᱛᱚ ᱵᱳᱫᱷ ᱠᱷᱚᱱ ᱟᱵᱚ ᱵᱚ ᱥᱟᱦᱟ ᱦᱮᱡ ᱟᱠᱟᱱ ᱛᱮ ᱱᱚᱣᱟ ᱫᱩᱨᱫᱚᱥᱟ ᱨᱮᱵᱚ ᱯᱟᱲᱟᱣ ᱟᱠᱟᱱᱟ᱾ ᱛᱮᱥᱟᱨ ᱥᱮ ᱯᱩᱱ ᱱᱚᱢᱵᱚᱨᱟᱜ ᱞᱟᱹᱭ ᱜᱟᱱᱚᱜᱼᱟ ᱮᱰᱩᱠᱮᱥᱚᱱ᱾ ᱟᱵᱚᱣᱟᱜ ᱱᱚᱣᱟ ᱮᱰᱩᱠᱮᱥᱚᱱ ᱥᱤᱥᱴᱮᱢ ᱥᱮ ᱟᱛᱳ ᱨᱮ ᱡᱟᱦᱟᱸᱭ ᱠᱚ ᱵᱟᱹᱵᱩ ᱢᱟᱹᱭ ᱠᱚ ᱢᱮᱱᱟᱜ ᱠᱚᱣᱟ ᱥᱮ ᱡᱟᱦᱟᱸᱭ ᱠᱚ ᱜᱤᱫᱽᱨᱟᱹ ᱠᱚ ᱢᱮᱱᱟᱜ ᱠᱚᱣᱟ, ᱱᱩᱠᱩ ᱠᱚᱣᱟᱜ ᱮᱰᱩᱠᱮᱥᱚᱱ ᱟᱵᱚ ᱧᱮᱞ ᱦᱩᱭᱩᱜ ᱛᱟᱵᱚᱱᱟ᱾ ᱯᱨᱚᱛᱛᱮᱠᱴᱤ ᱜᱤᱫᱽᱨᱟᱹ ᱠᱚ ᱪᱟᱞᱟᱜ ᱠᱟᱱᱟ ᱥᱮ ᱵᱟᱝ, ᱥᱮ ᱪᱮᱫ ᱞᱮᱠᱟ ᱞᱮᱠᱟᱛᱮ ᱟᱫᱷᱟ ᱨᱟᱥᱛᱟ ᱨᱮ ᱱᱩᱠᱩᱣᱟᱜ ᱮᱰᱩᱠᱮᱥᱚᱱ ᱦᱟᱹᱯᱤᱫᱚᱜ ᱠᱟᱱᱟ, ᱱᱚᱣᱟ ᱠᱚ ᱟᱵᱚ ᱢᱮᱫ ᱞᱩᱛᱩᱨ ᱦᱩᱭᱩᱜ ᱛᱟᱵᱚᱱᱟ ᱥᱟᱱᱟᱢ ᱠᱚᱛᱮ ᱜᱮ᱾ ᱮᱰᱩᱠᱮᱥᱚᱱ ᱫᱚ ᱥᱩᱫᱷᱩ ᱢᱟᱱᱮ ᱥᱠᱩᱞ ᱪᱮᱛᱟᱱ ᱨᱮᱫᱚ ᱵᱟᱭ ᱰᱤᱯᱮᱱᱰ ᱫᱟ, ᱥᱮ ᱜᱤᱫᱽᱨᱟᱹ ᱪᱮᱛᱟᱱ ᱨᱮ ᱥᱮ ᱯᱟᱹᱴᱷᱩᱣᱟᱹ ᱪᱮᱛᱟᱱ ᱨᱮᱦᱚᱸ ᱥᱩᱫᱷᱩ ᱵᱟᱭ ᱰᱤᱯᱮᱱᱰ ᱫᱟ, ᱰᱤᱯᱮᱱᱰ ᱫᱟ ᱟᱭᱟᱜ ᱢᱤᱫᱴᱟᱝ ᱮᱱᱵᱷᱟᱭᱨᱚᱱᱢᱮᱱᱴ ᱥᱮ ᱯᱚᱨᱤᱵᱮᱥ᱾ ᱛᱟᱦᱞᱮ ᱱᱚᱜᱼᱚ ᱱᱚᱝᱠᱟᱱᱟᱜ ᱟᱵᱚᱣᱟᱜ ᱟᱛᱳ ᱨᱮᱱᱟᱜ ᱯᱚᱨᱤᱵᱮᱥ ᱛᱮᱭᱟᱨ ᱦᱩᱭᱩᱜ ᱛᱟᱵᱚᱱᱟ, ᱡᱟᱛᱮ ᱟᱵᱚᱨᱮᱱ ᱟᱛᱳ ᱨᱮᱱ ᱥᱟᱱᱟᱢ ᱜᱤᱫᱽᱨᱟᱹ ᱠᱚᱜᱮ ᱚᱞᱚᱜ ᱯᱚᱲᱦᱚᱱ ᱥᱮᱫ ᱠᱚ ᱞᱟᱦᱟᱱᱛᱤ ᱥᱮᱫ ᱠᱚ ᱪᱟᱞᱟᱜ ᱢᱟ, ᱢᱤᱱᱤᱢᱟᱢ ᱜᱨᱮᱡᱩᱭᱮᱥᱚᱱ ᱞᱮᱵᱮᱞ ᱥᱮᱫ ᱡᱮᱢᱚᱱ ᱠᱚ ᱪᱟᱞᱟᱜ ᱢᱟ, ᱚᱱᱟ ᱞᱟᱦᱟᱨᱮ ᱵᱟᱯᱞᱟ ᱠᱚ ᱥᱮ ᱮᱴᱟᱜ ᱡᱤᱱᱤᱥ ᱠᱚ ᱟᱞᱚ ᱦᱩᱭᱩᱜ ᱢᱟ᱾ ᱱᱚᱜᱼᱚ ᱱᱚᱝᱠᱟ ᱠᱟᱹᱴᱤᱡ ᱥᱟᱱᱟᱢ ᱜᱮ ᱧᱮᱞ ᱦᱩᱭᱩᱜ ᱛᱟᱵᱚᱱᱟ᱾ ᱚᱱᱟᱛᱮ ᱢᱚᱬᱮᱭᱟᱱᱟᱜ ᱡᱟᱦᱟᱸ ᱯᱚᱭᱮᱱᱴ ᱢᱮᱱᱛᱮ ᱤᱧᱤᱧ ᱜᱚᱴᱟ ᱟᱠᱟᱫᱟ, ᱢᱚᱬᱮᱭᱟᱱᱟᱜ ᱯᱚᱭᱮᱱᱴ ᱦᱩᱭᱩᱜ ᱠᱟᱱᱟ ᱦᱮᱞᱛᱷ ᱥᱮ ᱦᱚᱲᱢᱚ ᱥᱟᱶᱟᱨ᱾ ᱛᱟᱦᱞᱮ ᱟᱵᱚ ᱟᱛᱳ ᱠᱚᱨᱮᱱᱟᱜ ᱡᱟᱦᱟᱸ ᱢᱟᱹᱱᱢᱤ ᱠᱚ ᱢᱮᱱᱟᱜ ᱵᱚᱱᱟ, ᱟᱵᱚ ᱢᱟᱱᱮ ᱦᱚᱲᱢᱚ ᱥᱟᱶᱟᱨ ᱨᱮᱱᱟᱜ ᱡᱟᱦᱟᱸ ᱟᱹᱨᱤ ᱠᱚ ᱢᱮᱱᱟᱜᱼᱟ, ᱱᱚᱣᱟ ᱟᱹᱨᱤ ᱠᱚ ᱡᱩᱫᱤ ᱵᱚᱱ ᱯᱷᱚᱞᱳᱭᱟ, ᱟᱵᱚ ᱟᱹᱰᱤ ᱞᱮᱠᱟᱱᱟᱜ ᱟᱡᱟᱨ ᱠᱷᱚᱱ ᱟᱵᱚ ᱢᱟᱱᱮ ᱴᱮᱠᱟᱣ ᱫᱟᱨᱟᱢ ᱵᱚᱱ ᱧᱟᱢᱟ᱾ ᱡᱮᱨᱚᱠᱚᱢ ᱛᱟᱨᱯᱚᱨᱮ ᱚᱱᱟ ᱥᱚᱨᱠᱟᱨ ᱯᱟᱦᱴᱟ ᱠᱷᱚᱱ ᱡᱮᱨᱚᱠᱚᱢ ᱵᱮᱵᱚᱥᱛᱷᱟ ᱠᱚ ᱢᱮᱱᱟᱜ ᱠᱟᱱᱟ, ᱥᱮ ᱡᱮᱨᱚᱠᱚᱢ ᱦᱮᱞᱛᱷ ᱰᱤᱯᱟᱨᱴᱢᱮᱱᱴ ᱠᱷᱚᱱ ᱡᱟᱦᱟᱸ ᱞᱮᱠᱟ ᱵᱤᱵᱷᱤᱱᱱᱚ ᱥᱚᱢᱚᱭ ᱵᱤᱵᱷᱤᱱᱱᱚ ᱨᱚᱠᱚᱢ ᱴᱤᱠᱟ ᱠᱚ ᱮᱢ ᱮᱫᱟ᱾ ᱟᱫᱚ ᱥᱟᱱᱛᱟᱲ ᱢᱩᱫᱽ ᱨᱮ ᱟᱹᱰᱤ ᱟᱸᱫᱷᱟ ᱯᱟᱹᱛᱭᱟᱹᱣ ᱢᱮᱱᱟᱜ ᱜᱮᱭᱟ ᱡᱮ ᱱᱚᱣᱟ ᱴᱤᱠᱟ ᱠᱚᱢ ᱦᱟᱛᱟᱣ ᱞᱮᱠᱷᱟᱱ ᱛᱟᱲᱟᱛᱟᱲᱤᱢ ᱜᱩᱡᱩᱜᱼᱟ, ᱥᱮ ᱡᱟᱦᱟᱸ ᱞᱮᱠᱟ ᱟᱢ ᱡᱮᱢᱚᱱ ᱱᱮ ᱠᱚᱭᱮᱠ ᱫᱤᱱ ᱞᱟᱦᱟᱨᱮ ᱡᱟᱯᱟᱱᱤ ᱮᱱᱠᱟᱯᱷᱮᱞᱟᱭᱴᱤᱥ ᱱᱤᱭᱟᱹ ᱴᱤᱠᱟ ᱮᱢᱚᱜ ᱠᱟᱱ ᱛᱟᱦᱮᱸᱫ, ᱥᱮ ᱟᱫᱚ ᱚᱱᱟᱨᱮ ᱟᱹᱰᱤ ᱦᱚᱲ ᱥᱟᱱᱛᱟᱲ ᱜᱮ ᱞᱟᱹᱭ ᱫᱟᱠᱚ, ᱵᱟᱝ, ᱱᱚᱣᱟᱢ ᱦᱟᱛᱟᱣ ᱞᱮᱠᱷᱟᱱ ᱦᱚᱭᱛᱳ ᱛᱤ ᱚᱱᱟ ᱡᱳᱨ ᱵᱟᱢ ᱧᱟᱢᱟ ᱥᱮ ᱡᱳᱨ ᱠᱚᱢᱚᱜ ᱛᱟᱢᱟ ᱥᱮ ᱵᱮᱥᱤ ᱫᱤᱱ ᱵᱟᱢ ᱵᱟᱧᱪᱟᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱛᱟᱦᱞᱮ ᱟᱵᱚ ᱦᱚᱲᱢᱚ ᱥᱟᱶᱟᱨ ᱡᱩᱫᱤ ᱵᱷᱟᱜᱮ ᱞᱮᱠᱟ ᱵᱚᱱ ᱯᱷᱚᱞᱳᱭᱟ, ᱟᱹᱰᱤ ᱩᱛᱟᱹᱨ ᱡᱟᱦᱟᱸ ᱟᱵᱚᱣᱟᱜ ᱟᱹᱰᱤ ᱟᱸᱫᱷᱟ ᱯᱟᱹᱛᱭᱟᱹᱣ ᱡᱟᱦᱟᱸ ᱠᱚ ᱢᱮᱱᱟᱜᱼᱟ, ᱰᱟᱹᱱ ᱡᱩᱜᱤᱱ ᱵᱷᱩᱛ ᱠᱚ ᱟᱸᱫᱷᱟ ᱯᱟᱹᱛᱭᱟᱹᱣ ᱢᱮᱱᱟᱜᱼᱟ, ᱱᱚᱣᱟ ᱟᱸᱫᱷᱟ ᱯᱟᱹᱛᱭᱟᱹᱣ ᱨᱮᱱᱟᱜ ᱠᱷᱚᱱ ᱥᱟᱦᱟ ᱨᱮᱱᱟᱜ ᱫᱚ ᱢᱟᱨᱟᱝ ᱦᱟᱹᱛᱭᱟᱹᱨ ᱠᱟᱱᱟ ᱦᱚᱲᱢᱚ ᱥᱟᱶᱟᱨ᱾ ᱛᱟᱦᱞᱮ ᱟᱵᱚ ᱦᱚᱲᱢᱚ ᱥᱟᱶᱟᱨ ᱡᱩᱫᱤ ᱵᱷᱟᱜᱮ ᱞᱮᱠᱟ ᱵᱚᱱ ᱠᱚᱨᱟᱣᱟ, ᱛᱟᱦᱞᱮ ᱟᱵᱚ ᱟᱹᱰᱤ ᱞᱟᱦᱟᱱᱛᱤ ᱥᱮᱫ ᱵᱚ ᱪᱟᱞᱟᱣ ᱫᱟᱲᱮᱭᱟᱜᱼᱟ᱾ ᱛᱩᱨᱩᱭ ᱟᱱᱟᱜ ᱫᱚ ᱡᱟᱦᱟᱸ ᱤᱧ ᱢᱮᱱᱛᱤᱧ ᱜᱚᱴᱟ ᱟᱠᱟᱫᱟ ᱥᱯᱳᱨᱴᱥ᱾ ᱛᱩᱨᱩᱭ ᱟᱱᱟᱜ ᱫᱚ ᱥᱯᱳᱨᱴᱥ᱾ ᱟᱵᱚ ᱟᱛᱳ ᱠᱚᱨᱮ ᱡᱟᱦᱟᱸ ᱠᱚ ᱚᱱᱟ ᱠᱞᱟᱵᱽ ᱠᱚ ᱢᱮᱱᱟᱜ ᱛᱟᱵᱚᱱᱟ ᱥᱮ ᱟᱛᱳ ᱠᱚᱨᱮᱱ ᱜᱤᱫᱽᱨᱟᱹ ᱠᱚᱣᱟᱜ ᱡᱟᱦᱟᱸ ᱜᱟᱫᱮᱞ ᱠᱚ ᱢᱮᱱᱟᱜᱼᱟ, ᱡᱩᱣᱟᱹᱱ ᱜᱤᱫᱽᱨᱟᱹ ᱠᱚᱣᱟᱜ, ᱱᱩᱠᱩᱣᱟᱜ ᱥᱯᱳᱨᱴᱥ ᱰᱮᱵᱷᱞᱚᱯᱢᱮᱱᱴ ᱦᱩᱭᱩᱜᱼᱟ᱾ ᱟᱵᱚ ᱫᱚ ᱥᱩᱫᱷᱩ ᱦᱟᱸᱰᱮ ᱱᱟᱰᱮ ᱥᱩᱫᱷᱩ ᱜᱩᱲᱫᱷᱟᱹ ᱠᱷᱮᱞ ᱞᱟᱹᱜᱤᱫ ᱵᱚ ᱪᱟᱞᱟᱜᱼᱟ, ᱢᱮᱱᱠᱷᱟᱱ ᱱᱚᱣᱟ ᱨᱮᱱᱟᱜ ᱯᱷᱤᱭᱩᱪᱟᱨ ᱫᱚ ᱵᱟᱵᱚᱱ ᱩᱭᱦᱟᱹᱨᱟ ᱡᱮ ᱱᱚᱣᱟ ᱢᱤᱫᱴᱟᱝ ᱮᱥᱳᱥᱤᱭᱮᱥᱚᱱ, ᱡᱟᱦᱟᱸ ᱢᱟᱨᱟᱝ ᱮᱥᱳᱥᱤᱭᱮᱥᱚᱱ ᱨᱮ ᱪᱟᱞᱟᱣ ᱞᱮᱱᱠᱷᱟᱱ ᱡᱮ ᱪᱮᱫ ᱞᱮᱠᱟ ᱠᱟᱛᱮ ᱱᱚᱣᱟ ᱨᱮᱱᱟᱜ ᱞᱟᱦᱟᱱᱛᱤ ᱜᱟᱱᱚᱜᱼᱟ, ᱡᱮ ᱡᱟᱦᱟᱸ ᱠᱚᱨᱮ ᱵᱚᱱ ᱠᱷᱮᱞ ᱠᱮᱫᱟ, ᱡᱮ ᱵᱚᱞ ᱠᱷᱮᱞ ᱵᱚᱱ ᱥᱟᱵ ᱠᱮᱫᱟ, ᱡᱟᱦᱟᱸ ᱨᱮ ᱥᱩᱠᱨᱤ ᱠᱚᱠᱚ ᱮᱢᱚᱜ ᱠᱟᱱᱟ, ᱵᱟᱥ ᱡᱚᱢ ᱠᱮᱫᱟ ᱵᱚᱱ, ᱯᱷᱤᱥᱴᱤ ᱠᱮᱫᱟ ᱵᱚᱱ, ᱟᱨ ᱱᱚᱝᱠᱟ ᱠᱟᱛᱮ ᱜᱮ ᱪᱟᱵᱟᱭᱮᱱᱟ᱾ ᱢᱮᱱᱠᱷᱟᱱ ᱱᱚᱣᱟ ᱨᱮᱱᱟᱜ ᱯᱷᱤᱭᱩᱪᱟᱨ ᱫᱚ ᱵᱟᱵᱚ ᱛᱮᱭᱟᱨ ᱮᱫᱟ᱾ ᱡᱚᱛᱚ ᱫᱤᱱ ᱡᱩᱣᱟᱹᱱ ᱛᱟᱦᱮᱸᱭᱮᱱᱟ ᱵᱚᱱ, ᱛᱚᱛᱚ ᱫᱤᱱ ᱵᱚᱱ ᱠᱷᱮᱞ ᱠᱮᱫᱟ, ᱢᱮᱱᱠᱷᱟᱱ ᱡᱚᱠᱷᱚᱱ ᱜᱮ ᱡᱩᱣᱟᱹᱱ ᱠᱷᱚᱱ ᱵᱚᱱ ᱤᱭᱟᱹᱭᱮᱱᱟ, ᱦᱚᱲᱢᱚ ᱫᱟᱲᱮ ᱠᱚᱢᱮᱱ ᱛᱟᱵᱚᱱᱟ, ᱩᱱᱠᱷᱟᱱ ᱜᱮ ᱱᱚᱣᱟ ᱠᱷᱚᱱ ᱵᱚᱱ ᱤᱭᱟᱹᱭᱮᱱᱟ, ᱯᱟᱹᱥᱠᱩᱲ ᱮᱱᱟ᱾ ᱛᱟᱦᱞᱮ ᱟᱵᱚ ᱥᱯᱳᱨᱴᱥ ᱵᱟᱠᱷᱨᱟ ᱛᱮ ᱰᱮᱵᱷᱞᱚᱯ ᱜᱟᱱᱚᱜᱼᱟ, ᱥᱩᱫᱷᱩ ᱜᱩᱲᱫᱷᱟᱹ ᱠᱷᱮᱞᱳᱰ ᱫᱚ ᱵᱟᱝ, ᱵᱤᱵᱷᱤᱱᱱᱚ ᱨᱚᱠᱚᱢ ᱠᱷᱮᱞᱳᱰ ᱢᱮᱱᱟᱜᱼᱟ, ᱡᱟᱦᱟᱸ ᱫᱚ ᱱᱚᱣᱟ ᱫᱚ ᱜᱨᱩᱯ ᱤᱵᱷᱮᱱᱴ ᱪᱷᱟᱲᱟᱣ ᱚᱱᱟ ᱯᱟᱨᱴᱤᱠᱩᱞᱟᱨ ᱤᱱᱰᱤᱵᱷᱤᱡᱩᱣᱟᱞ ᱤᱵᱷᱮᱱᱴ ᱠᱚ ᱢᱮᱱᱟᱜᱼᱟ, ᱫᱟᱹᱲ ᱠᱚ ᱢᱮᱱᱟᱜᱼᱟ, ᱫᱚᱱ ᱠᱚ ᱢᱮᱱᱟᱜᱼᱟ, ᱟᱨ ᱵᱚᱡᱷᱟ ᱛᱩᱧ ᱠᱚ ᱢᱮᱱᱟᱜᱼᱟ, ᱟᱨᱪᱟᱨᱤ ᱠᱚ ᱢᱮᱱᱟᱜᱼᱟ, ᱡᱟᱦᱟᱸ ᱠᱚᱨᱮ ᱫᱚ ᱚᱞᱤᱢᱯᱤᱠ ᱨᱮ ᱟᱵᱚᱨᱮᱱ ᱚᱱᱟ ᱵᱷᱟᱨᱚᱛ ᱵᱚᱨᱥᱚ ᱠᱷᱚᱱ ᱮᱴᱟᱜ ᱡᱟᱹᱛᱤ ᱠᱚᱠᱚ ᱚᱸᱰᱮ ᱠᱚ ᱯᱨᱚᱛᱤᱱᱤᱫᱷᱤᱛᱛᱚᱭᱮᱫᱟ᱾ ᱢᱮᱱᱠᱷᱟᱱ ᱥᱟᱱᱛᱟᱲ ᱟᱵᱚᱣᱟᱜ ᱡᱚᱱᱚᱢ ᱥᱟᱶ ᱥᱟᱶᱛᱮ ᱢᱮᱱᱟᱜᱼᱟ ᱟᱜᱼᱥᱟᱨ, ᱛᱩᱧ, ᱢᱮᱱᱠᱷᱟᱱ ᱱᱚᱣᱟ ᱨᱮᱫᱚ ᱟᱵᱚ ᱵᱟᱵᱚᱱ ᱞᱟᱦᱟᱱᱛᱤ ᱦᱤᱡᱩᱜ ᱠᱟᱱᱟ᱾ ᱛᱟᱦᱞᱮ ᱱᱚᱜᱼᱚ ᱱᱚᱝᱠᱟᱱ ᱥᱴᱮᱡᱽ ᱨᱮ ᱡᱟᱦᱟᱸ ᱢᱤᱫᱴᱟᱝ ᱯᱞᱟᱴᱯᱷᱚᱨᱢ ᱨᱮ ᱦᱮᱡ ᱦᱩᱭᱩᱜ ᱛᱟᱵᱚᱱᱟ, ᱡᱟᱦᱟᱸ ᱯᱞᱟᱴᱯᱷᱚᱨᱢ ᱠᱚᱫᱚ ᱠᱷᱚᱱ ᱱᱚᱜᱼᱚ ᱱᱚᱝᱠᱟᱱᱟᱜ ᱢᱟᱨᱟᱝ ᱢᱟᱨᱟᱝ ᱚᱞᱤᱢᱯᱤᱠ ᱠᱚᱨᱮ ᱥᱮ ᱢᱟᱨᱟᱝ ᱢᱟᱨᱟᱝ ᱮᱥᱤᱭᱟᱱ ᱜᱮᱢ ᱠᱚᱨᱮ ᱱᱚᱰᱮ ᱯᱟᱨᱴᱤᱥᱤᱯᱮᱴ ᱜᱟᱱᱚᱜᱼᱟ᱾ ᱱᱚᱣᱟ ᱨᱮᱱᱟᱜ ᱰᱮᱵᱷᱞᱚᱯ ᱤᱫᱤ ᱠᱟᱛᱮ ᱵᱚ ᱱᱚᱣᱟ ᱵᱚᱱ ᱠᱚᱨᱟᱣ ᱞᱮᱠᱷᱟᱱ ᱦᱚᱭᱛᱳ ᱟᱹᱰᱤ ᱱᱟᱯᱟᱭᱚᱜᱼᱟ ᱥᱮ ᱟᱹᱰᱤ ᱞᱟᱦᱟᱱᱛᱤ ᱥᱮᱫ ᱵᱚ ᱪᱟᱞᱟᱣ ᱫᱟᱲᱮᱭᱟᱜᱼᱟ᱾ ᱟᱨ ᱱᱚᱰᱮ ᱮᱭᱟᱭ ᱟᱱᱟᱜ ᱯᱚᱭᱮᱱᱴ ᱞᱮᱠᱟᱛᱮ ᱡᱟᱦᱟᱸᱧ ᱜᱚᱴᱟ ᱟᱠᱟᱫᱟ ᱡᱮ ᱞᱤᱢᱤᱴᱮᱰ ᱮᱞᱠᱳᱦᱚᱞ, ᱟᱵᱚ ᱮᱞᱠᱳᱦᱚᱞ ᱥᱮ ᱦᱟᱺᱰᱤ ᱯᱟᱹᱣᱨᱟᱹ ᱫᱚ ᱞᱤᱢᱤᱴᱮᱰ ᱥᱮ ᱫᱷᱚᱨᱚᱢ ᱨᱮᱱᱟᱜ, ᱜᱩᱨᱩ ᱜᱚᱢᱠᱮᱭᱟᱜ ᱠᱟᱛᱷᱟ ᱞᱮᱠᱟᱛᱮ ᱫᱷᱚᱨᱚᱢ ᱨᱮᱱᱟᱜ ᱦᱟᱺᱰᱤ ᱯᱟᱹᱣᱨᱟᱹ ᱧᱩ ᱫᱚ ᱧᱩᱭ ᱢᱮ, ᱢᱮᱱᱠᱷᱟᱱ ᱟᱹᱛᱷᱟᱹᱲᱤ ᱧᱩ ᱫᱚ ᱮᱠᱟᱞ ᱜᱮ ᱵᱟᱝ ᱵᱩᱜᱤᱭᱟ᱾ ᱚᱱᱠᱟᱜᱮ ᱟᱵᱚ ᱞᱤᱢᱤᱴᱮᱰ, ᱡᱚᱠᱷᱚᱱ ᱛᱚᱠᱷᱚᱱ ᱦᱟᱺᱰᱤ ᱯᱟᱹᱣᱨᱟᱹ ᱵᱟᱝ ᱵᱮᱵᱚᱦᱟᱨ ᱠᱟᱛᱮ ᱢᱤᱫᱴᱟᱝ ᱟᱵᱚᱣᱟᱜ ᱡᱟᱦᱟᱸ ᱞᱟᱠᱪᱟᱨ ᱠᱚᱨᱮ ᱢᱮᱱᱟᱜᱼᱟ, ᱟᱵᱚᱣᱟᱜ ᱥᱮ ᱯᱚᱨᱚᱵᱽ ᱯᱤᱦᱟᱹ ᱠᱚᱨᱮ ᱢᱮᱱᱟᱜᱼᱟ, ᱚᱱᱟ ᱵᱮᱜᱚᱨ ᱮᱴᱟᱜ ᱴᱷᱟᱶ ᱠᱚᱨᱮ ᱟᱵᱚ ᱦᱟᱺᱰᱤ ᱯᱟᱹᱣᱨᱟᱹ ᱫᱚ ᱟᱞᱚᱵᱚᱱ ᱵᱮᱵᱚᱦᱟᱨ ᱢᱮ, ᱥᱮ ᱦᱟᱺᱰᱤ ᱯᱟᱹᱣᱨᱟᱹ ᱤᱫᱤ ᱠᱟᱛᱮ ᱵᱮᱯᱟᱨ, ᱠᱤᱨᱤᱧ ᱟᱹᱠᱷᱨᱤᱧ ᱵᱮᱯᱟᱨ ᱛᱮ ᱱᱚᱣᱟ ᱠᱚᱵᱚ ᱵᱚᱱᱫᱚ ᱞᱮᱠᱷᱟᱱ ᱟᱹᱰᱤᱴᱟᱜ ᱜᱮ ᱟᱵᱚ ᱟᱛᱳ ᱨᱮᱱᱟᱜ ᱞᱟᱦᱟᱱᱛᱤ ᱥᱮᱫ ᱵᱚᱱ ᱪᱟᱞᱟᱣ ᱫᱟᱲᱮᱭᱟᱜᱼᱟ, ᱥᱮ ᱟᱵᱚᱣᱟᱜ ᱵᱚᱦᱚᱜ ᱨᱮ ᱱᱟᱯᱟᱭ ᱱᱟᱯᱟᱭ ᱩᱭᱦᱟᱹᱨ ᱵᱷᱟᱵᱽᱱᱟ ᱦᱤᱡᱩᱜᱼᱟ᱾ ᱟᱫᱚ ᱟᱵᱚ ᱡᱩᱫᱤ ᱧᱩ ᱵᱩᱞ ᱠᱟᱛᱮ ᱜᱮᱵᱚ ᱛᱟᱦᱮᱱᱟ, ᱛᱟᱦᱞᱮ ᱞᱟᱦᱟᱱᱛᱤ ᱵᱮᱯᱟᱨ ᱛᱮ ᱟᱵᱚ ᱩᱭᱦᱟᱹᱨ ᱜᱮ ᱵᱟᱝ ᱦᱮᱡ ᱟᱵᱚᱱᱟ, ᱪᱤᱠᱟᱹ ᱞᱮᱠᱟ ᱛᱮᱵᱚ ᱞᱟᱦᱟᱱᱛᱤᱭᱟ? ᱥᱮ ᱟᱵᱚᱨᱮᱱ ᱯᱩᱨᱵᱚ ᱯᱩᱨᱩᱥ ᱡᱮ ᱚᱱᱟ ᱪᱮᱫ ᱞᱮᱠᱟ ᱛᱟᱦᱮᱸ ᱠᱟᱱᱟ, ᱡᱮ ᱤᱧ ᱫᱟᱫᱩ ᱱᱚᱝᱠᱟ ᱠᱟᱛᱮ ᱨᱮᱸᱜᱮᱡ ᱨᱮᱸᱜᱮᱡ ᱜᱮ ᱛᱟᱦᱮᱸ ᱠᱟᱱᱟ, ᱤᱧ ᱦᱚᱸ ᱱᱚᱝᱠᱟ ᱠᱟᱛᱮ ᱜᱤᱧ ᱛᱟᱦᱮᱱᱟ, ᱥᱮ ᱱᱚᱝᱠᱟ ᱠᱟᱛᱮ ᱜᱮ ᱤᱧᱟᱹᱜ ᱡᱤᱭᱚᱱ ᱯᱟᱨᱚᱢᱚᱜᱼᱟ᱾ ᱛᱟᱦᱞᱮ ᱟᱵᱚ ᱞᱟᱹᱠᱛᱤ ᱵᱮᱜᱚᱨ ᱟᱹᱛᱷᱟᱹᱲᱤ ᱦᱟᱺᱰᱤ ᱯᱟᱹᱣᱨᱟᱹ ᱟᱞᱚ ᱵᱚ ᱵᱮᱵᱚᱦᱟᱨ ᱢᱟ᱾ ᱟᱨ ᱡᱮ ᱡᱟᱦᱟᱸᱭ 18 ᱵᱚᱪᱷᱚᱨ ᱞᱟᱛᱟᱨ ᱠᱚᱫᱚ ᱮᱠᱟᱞ ᱱᱚᱣᱟ ᱦᱟᱺᱰᱤ ᱯᱟᱹᱣᱨᱟᱹ ᱥᱮᱫ ᱜᱮ ᱡᱚᱴᱮᱫ ᱪᱚ ᱵᱟᱝ ᱜᱟᱱᱚᱜᱼᱟ᱾ 18 ᱵᱚᱪᱷᱚᱨ ᱞᱟᱛᱟᱨ ᱩᱢᱮᱨᱟᱱ ᱡᱟᱦᱟᱸᱭ ᱵᱟᱹᱵᱩ ᱢᱟᱹᱭ ᱛᱟᱠᱚ, ᱱᱩᱠᱩ ᱠᱚᱫᱚ ᱚᱱᱟ ᱥᱮᱫ ᱜᱮ ᱤᱫᱤ ᱵᱟᱝ ᱜᱟᱱᱚᱜᱼᱟ᱾ ᱡᱟᱦᱟᱸᱭ ᱠᱚ ᱠᱟᱹᱴᱤᱡ ᱵᱚᱱ ᱵᱚᱭᱚᱥ ᱜᱚᱫ ᱟᱠᱟᱱᱟ, ᱥᱮ ᱯᱚᱨᱚᱵᱽ ᱯᱤᱦᱟᱹ ᱠᱚᱨᱮ ᱫᱚ ᱠᱟᱹᱴᱤᱡ ᱫᱚᱵᱚᱱ ᱪᱟᱦᱟᱣ ᱜᱮᱭᱟ᱾ ᱛᱟᱨᱯᱚᱨᱮ ᱟᱨ ᱢᱤᱫᱴᱟᱝ ᱤᱨᱟᱹᱞᱟᱜ ᱡᱟᱦᱟᱸ ᱚᱱᱟ ᱯᱚᱭᱮᱱᱴ ᱞᱮᱠᱟᱛᱤᱧ ᱢᱚᱱᱮ ᱠᱟᱫᱟ ᱥᱮᱱᱥᱟᱥ᱾ ᱥᱮᱱᱥᱟᱥ ᱫᱚ ᱪᱮᱫ ᱞᱮᱠᱟ ᱠᱟᱱᱟ? ᱡᱮ ᱟᱵᱚᱨᱮ ᱟᱛᱳ ᱨᱮᱱ ᱡᱟᱦᱟᱸ ᱜᱩᱴ ᱦᱚᱲ ᱢᱮᱱᱟᱜ ᱵᱚᱱᱟ, ᱛᱤᱱᱟᱹᱜ ᱜᱟᱱ ᱚᱱᱟ ᱠᱟᱹᱴᱤᱡ ᱜᱤᱫᱽᱨᱟᱹ ᱢᱮᱱᱟᱜ ᱠᱚᱣᱟ, ᱛᱤᱱᱟᱹᱜ ᱜᱟᱱ ᱥᱮᱬᱟ ᱦᱚᱲ ᱢᱮᱱᱟᱜ ᱠᱚᱣᱟ, ᱛᱤᱱᱟᱹᱜ ᱜᱟᱱ ᱦᱟᱲᱟᱢ ᱦᱚᱲ ᱢᱮᱱᱟᱜ ᱠᱚᱣᱟ, ᱥᱮ ᱛᱤᱱᱟᱹᱜ ᱜᱟᱱ ᱠᱚ ᱡᱟᱱᱟᱢ ᱮᱱᱟ, ᱛᱤᱱᱟᱹᱜ ᱜᱟᱱ ᱱᱤᱭᱟᱹ ᱥᱮᱨᱢᱟ ᱠᱚ ᱜᱩᱨ ᱮᱱᱟ, ᱱᱚᱣᱟ ᱠᱚᱨᱮᱱᱟᱜ ᱢᱤᱫᱴᱟᱝ ᱥᱮᱱᱥᱟᱥ ᱫᱚ ᱫᱚᱨᱠᱟᱨ ᱠᱟᱱᱟ᱾ ᱥᱮ ᱛᱤᱱᱟᱹᱜ ᱩᱢᱮᱨ ᱨᱮ ᱠᱚ ᱱᱩᱠᱩ ᱠᱚ ᱜᱩᱨᱚᱜ ᱠᱟᱱᱟ, ᱛᱟᱦᱚᱞᱮ ᱟᱵᱚᱣᱟᱜ ᱢᱟᱱᱮ ᱱᱚᱣᱟ ᱠᱟᱹᱴᱤᱡ ᱵᱩᱡᱚᱜᱼᱟ ᱡᱮ ᱪᱮᱫ ᱞᱮᱠᱟ ᱠᱟᱛᱮ ᱱᱚᱣᱟ ᱠᱚ ᱴᱮᱠᱟᱣ ᱫᱟᱨᱟᱢ ᱜᱟᱱᱚᱜᱼᱟ᱾ ᱥᱮ ᱚᱞᱯᱚ ᱵᱚᱭᱮᱥ ᱨᱮ ᱟᱵᱚ ᱟᱹᱰᱤ ᱥᱟᱱᱛᱟᱲ ᱟᱛᱳ ᱨᱮᱜᱮ ᱚᱞᱯᱚ ᱵᱚᱭᱮᱥ ᱨᱮ ᱟᱹᱰᱤ ᱜᱟᱱ ᱦᱚᱲ ᱠᱚ ᱜᱩᱡᱩᱜ ᱠᱟᱱᱟ᱾ ᱟᱫᱚ ᱱᱚᱣᱟ ᱜᱚᱡ ᱠᱷᱟᱹᱛᱤᱨ ᱜᱮ ᱢᱤᱫᱴᱟᱝ ᱟᱸᱫᱷᱟ ᱯᱟᱹᱛᱭᱟᱹᱣ ᱥᱮᱫ ᱵᱚ ᱟᱹᱜᱩᱭᱟ, ᱰᱟᱹᱱᱮ ᱡᱚᱢ ᱠᱮᱫᱮᱭᱟ ᱥᱮ ᱱᱩᱭ ᱦᱚᱲᱮ ᱵᱟᱹᱲᱤᱡ ᱠᱮᱫᱮᱭᱟ, ᱦᱚᱸᱜᱼᱚ ᱱᱚᱝᱠᱟ ᱠᱟᱛᱮ ᱚᱱᱟ ᱯᱮᱪᱷᱚᱱ ᱨᱮᱜᱮ ᱟᱵᱚ ᱵᱚᱱ ᱤᱭᱟᱹᱜ ᱠᱟᱱᱟ᱾ ᱟᱨ ᱱᱚᱣᱟ ᱥᱮᱱᱥᱟᱥ ᱨᱮ ᱱᱚᱣᱟ ᱴᱩᱠᱩ ᱛᱟᱦᱮᱱ ᱢᱟ, ᱟᱵᱚ ᱟᱛᱳ ᱨᱮᱱ ᱛᱤᱱᱟᱹᱜ ᱜᱟᱱ ᱢᱟᱫᱽᱫᱷᱚᱢᱤᱠ ᱯᱟᱥ ᱜᱤᱫᱽᱨᱟᱹ ᱢᱮᱱᱟᱜ ᱠᱚᱣᱟ, ᱛᱤᱱᱟᱹᱜ ᱜᱟᱱ HS ᱯᱟᱥ ᱜᱤᱫᱽᱨᱟᱹ ᱢᱮᱱᱟᱜ ᱠᱚᱣᱟ, ᱛᱤᱱᱟᱹᱜ ᱜᱟᱱ ᱦᱟᱭᱟᱨ ᱮᱰᱩᱠᱮᱴᱮᱰ ᱜᱤᱫᱽᱨᱟᱹ ᱠᱚ ᱵᱟᱹᱵᱩ ᱢᱟᱹᱭ ᱛᱟᱠᱚ ᱢᱮᱱᱟᱜ ᱠᱚᱣᱟ, ᱦᱚᱸᱜᱼᱚ ᱱᱚᱣᱟ ᱠᱚᱨᱮᱱᱟᱜ ᱦᱚᱸ ᱢᱤᱫᱴᱟᱝ ᱫᱚᱨᱠᱟᱨ ᱠᱟᱱᱟ᱾ ᱢᱟᱱᱮ ᱱᱚᱣᱟ ᱥᱮᱱᱥᱟᱥ ᱨᱮ ᱡᱮᱨᱚᱠᱚᱢ ᱞᱟᱹᱭ ᱜᱟᱱᱚᱜᱼᱟ, ᱥᱟᱱᱛᱟᱲ ᱜᱮ ᱟᱹᱰᱤ ᱯᱟᱹᱦᱤᱞ ᱛᱮ ᱥᱮᱱᱥᱟᱥ ᱫᱚᱠᱚ ᱮᱛᱚᱦᱚᱵ ᱞᱮᱫᱟ᱾ 1872 ᱨᱮ ᱟᱠᱚ ᱟᱠᱚ ᱢᱩᱫᱽ ᱨᱮᱜᱮ ᱢᱤᱫᱴᱟᱝ ᱥᱮᱱᱥᱟᱥ ᱠᱚ ᱮᱛᱚᱦᱚᱵ ᱞᱮᱫᱟ, ᱡᱮ ᱟᱨᱟᱜ ᱥᱩᱛᱟᱹᱢ, ᱥᱟᱥᱟᱝ ᱥᱩᱛᱟᱹᱢ ᱜᱤᱴ ᱠᱟᱛᱮ ᱢᱤᱫᱴᱟᱝ ᱥᱮᱱᱥᱟᱥ ᱨᱮᱱᱟᱜ ᱟᱠᱚ ᱟᱠᱚ ᱢᱩᱫᱽ ᱨᱮᱜᱮ ᱢᱤᱫᱴᱟᱝ ᱥᱮᱱᱥᱟᱥ ᱠᱚ ᱮᱛᱚᱦᱚᱵ ᱞᱮᱫᱟ᱾ ᱱᱚᱣᱟ ᱥᱮᱱᱥᱟᱥ ᱦᱚᱸᱧ ᱢᱚᱱᱮᱭᱟ ᱟᱵᱚ ᱢᱩᱫᱽ ᱨᱮ ᱫᱚ ᱡᱟᱹᱨᱩᱲᱚᱜ ᱠᱟᱱᱟ᱾ ᱱᱚᱣᱟ ᱠᱷᱟᱱ ᱫᱚ ᱢᱤᱫ ᱠᱚᱭᱚᱜ ᱛᱮᱵᱚ ᱵᱩᱡᱽ ᱫᱟᱲᱮᱭᱟᱜᱼᱟ ᱡᱮ ᱟᱵᱚ ᱟᱛᱳ ᱨᱮ ᱛᱤᱱᱟᱹᱜ ᱠᱳᱣᱟᱞᱤᱯᱷᱟᱭᱤᱰ ᱜᱤᱫᱽᱨᱟᱹ ᱢᱮᱱᱟᱜ ᱠᱚᱣᱟ, ᱛᱤᱱᱟᱹᱜ ᱦᱟᱲᱟᱢ ᱦᱚᱲ ᱢᱮᱱᱟᱜ ᱠᱚᱣᱟ, ᱥᱮ ᱦᱟᱲᱟᱢ ᱦᱚᱲ ᱠᱚ ᱥᱮ ᱵᱚᱭᱮᱥᱟᱱ ᱦᱚᱲ ᱠᱚ ᱛᱤᱱᱟᱹᱜ ᱩᱢᱮᱨ ᱨᱮᱠᱚ ᱜᱩᱡᱩᱜ ᱠᱟᱱᱟ, ᱦᱚᱸᱜᱼᱚ ᱱᱚᱣᱟ ᱠᱚ ᱟᱵᱚ ᱵᱩᱡᱽ ᱫᱟᱲᱮᱭᱟᱜᱼᱟ ᱢᱤᱫ ᱠᱚᱭᱚᱜ ᱛᱮ, ᱥᱮ ᱛᱟᱭᱱᱚᱢ ᱫᱟᱨᱟᱢ ᱛᱮ ᱚᱱᱟ ᱤᱫᱤ ᱠᱟᱛᱮ ᱟᱵᱚ ᱵᱚ ᱩᱭᱦᱟᱹᱨ ᱵᱷᱟᱵᱽᱱᱟ ᱫᱟᱲᱮᱭᱟᱜᱼᱟ᱾ ᱟᱨᱮ ᱟᱱᱟᱜ ᱨᱮ ᱡᱟᱦᱟᱸᱧ ᱩᱭᱦᱟᱹᱨ ᱵᱷᱟᱵᱽᱱᱟ ᱟᱠᱟᱫᱟ, ᱚᱱᱟ ᱫᱚ ᱮᱜᱽᱨᱤᱠᱟᱞᱪᱟᱨ ᱥᱮ ᱪᱟᱥᱵᱟᱥ᱾ ᱛᱟᱦᱞᱮ ᱟᱵᱚ ᱟᱛᱳ ᱫᱚ ᱟᱹᱰᱤ, ᱟᱵᱚ ᱥᱟᱱᱛᱟᱲ ᱟᱛᱳ ᱠᱚᱨᱮ ᱢᱮᱠᱥᱤᱢᱟᱢ ᱦᱚᱲᱟᱜ ᱜᱮ, ᱟᱭᱢᱟ ᱟᱭᱢᱟ ᱦᱚᱲᱟᱜ ᱜᱮ ᱚᱱᱟ ᱠᱷᱮᱛ ᱦᱟᱥᱟ ᱠᱚ ᱢᱮᱱᱟᱜ ᱛᱟᱵᱚᱱᱟ, ᱪᱟᱥᱵᱟᱥ ᱨᱮᱱᱟᱜ ᱡᱟᱭᱜᱟ ᱠᱚ ᱢᱮᱱᱟᱜ ᱛᱟᱵᱚᱱᱟ᱾ ᱛᱟᱦᱞᱮ ᱱᱚᱣᱟ ᱠᱚ ᱪᱟᱥᱵᱟᱥ ᱪᱤᱠᱟᱹ ᱞᱮᱠᱟᱛᱮ ᱟᱵᱚ ᱵᱚ ᱛᱚᱨᱟᱣ ᱨᱟᱠᱟᱵᱟ, ᱥᱮ ᱱᱚᱣᱟ ᱪᱟᱥᱵᱟᱥ ᱟᱨ ᱪᱤᱠᱟᱹ ᱞᱮᱠᱟᱛᱮ ᱟᱨᱚ ᱪᱮᱫ ᱞᱟᱯᱷᱟᱝ ᱥᱮᱫ ᱵᱚ ᱤᱫᱤ ᱫᱟᱲᱮᱭᱟᱜᱼᱟ, ᱱᱚᱣᱟ ᱤᱫᱤ ᱠᱟᱛᱮ ᱟᱵᱚ ᱮᱜᱽᱨᱤᱠᱟᱞᱪᱟᱨ ᱡᱟᱦᱟᱸ ᱵᱞᱚᱠ ᱠᱚᱨᱮ ᱮᱜᱽᱨᱤᱠᱟᱞᱪᱟᱨ ᱚᱯᱷᱤᱥᱟᱨ ᱠᱚ ᱢᱮᱱᱟᱜ ᱠᱚᱣᱟ ᱥᱮ ᱠᱨᱤᱥᱤ ᱫᱚᱯᱛᱚᱨ ᱠᱚ ᱢᱮᱱᱟᱜᱼᱟ, ᱱᱚᱣᱟ ᱠᱚ ᱥᱟᱶ ᱡᱳᱜᱟᱡᱳᱜᱽ ᱠᱟᱛᱮ ᱥᱮ ᱱᱚᱰᱮ ᱠᱷᱚᱱ ᱦᱚᱸ ᱟᱹᱰᱤ ᱩᱛᱟᱹᱨ ᱪᱟᱥᱵᱟᱥ ᱨᱮᱱᱟᱜ ᱥᱚᱨᱚᱧᱡᱟᱢ ᱠᱚᱠᱚ ᱮᱢᱚᱜᱼᱟ, ᱛᱟᱨᱯᱚᱨᱮ ᱚᱱᱟ ᱤᱛᱟᱹ ᱠᱚᱠᱚ ᱮᱢᱚᱜᱼᱟ, ᱛᱮᱡᱽ ᱠᱚᱠᱚ ᱮᱢᱚᱜᱼᱟ᱾ ᱱᱚᱣᱟ ᱠᱚ ᱟᱵᱚ ᱵᱚ ᱡᱳᱜᱟᱡᱳᱜᱽ ᱞᱮᱠᱷᱟᱱ ᱥᱮ ᱱᱟᱱᱟ ᱦᱩᱱᱟᱹᱨ ᱡᱟᱦᱟᱸ ᱠᱚ ᱟᱵᱚ ᱴᱷᱟᱶ ᱠᱚᱨᱮ ᱡᱟᱦᱟᱸ ᱞᱮᱠᱟᱱᱟᱜ ᱡᱟᱦᱟᱸᱭᱟᱜ ᱦᱟᱥᱟ ᱠᱟᱱ ᱛᱟᱵᱚᱱᱟ, ᱚᱱᱠᱟ ᱞᱮᱠᱟᱱᱟᱜ ᱪᱮᱫ ᱥᱚᱵᱽᱡᱤᱢ ᱨᱚᱦᱚᱭ ᱞᱮᱠᱷᱟᱱ ᱥᱮ ᱪᱮᱫ ᱮᱢ ᱪᱟᱥ ᱞᱮᱠᱷᱟᱱ ᱚᱱᱟ ᱫᱚ ᱟᱹᱰᱤ ᱱᱟᱯᱟᱭ ᱦᱩᱭᱩᱜᱼᱟ, ᱱᱚᱝᱠᱟᱱᱟᱜ ᱫᱤᱭᱮ ᱵᱚᱱ ᱩᱭᱦᱟᱹᱨ ᱵᱷᱟᱵᱽᱱᱟ ᱫᱟᱲᱮᱭᱟᱜᱼᱟ᱾ ᱱᱚᱝᱠᱟ ᱞᱮᱠᱷᱟᱱ ᱵᱚᱱ ᱟᱵᱚ ᱟᱛᱳ ᱨᱮᱱ ᱦᱚᱲ ᱢᱤᱫᱴᱮᱱ ᱮᱱᱜᱮᱡᱽ ᱨᱮᱵᱚᱱ ᱛᱟᱦᱮᱱᱟ, ᱵᱟᱝᱠᱷᱟᱱ ᱫᱚ ᱵᱚᱨᱥᱟ ᱨᱮ ᱥᱩᱫᱷᱩ ᱟᱭᱢᱟ ᱟᱭᱢᱟ ᱟᱛᱳ ᱠᱚᱨᱮ ᱵᱚᱨᱥᱟ ᱨᱮᱜᱮ ᱥᱩᱫᱷᱩ ᱵᱚᱱ ᱪᱟᱥ ᱠᱮᱫᱟ, ᱟᱫᱚ ᱥᱟᱨᱟ ᱥᱮᱨᱢᱟ ᱵᱟᱹᱫᱽ ᱫᱚ ᱯᱩᱲᱤᱭᱟᱹ ᱜᱮ ᱛᱟᱦᱮᱱᱟ ᱟᱨ ᱟᱵᱚ ᱠᱚ ᱡᱟᱦᱟᱸᱭ ᱫᱚ ᱵᱮᱠᱟᱨ ᱚᱵᱚᱥᱛᱷᱟ ᱨᱮᱜᱮ ᱵᱚᱱ ᱟᱹᱪᱩᱨ ᱵᱟᱲᱟᱜᱼᱟ, ᱡᱚᱡᱚ ᱵᱩᱴᱟᱹ ᱠᱚᱨᱮ, ᱩᱞ ᱵᱩᱴᱟᱹ ᱠᱚᱨᱮ ᱛᱟᱥ ᱠᱚᱵᱚᱱ ᱠᱷᱮᱞ ᱵᱟᱲᱟᱭᱟ᱾ ᱛᱟᱦᱞᱮ ᱱᱚᱣᱟ ᱪᱟᱥᱵᱟᱥ ᱠᱟᱹᱢᱤ ᱨᱮ ᱡᱩᱫᱤ ᱡᱚᱯᱲᱟᱣ ᱵᱚ ᱛᱟᱦᱮᱱᱟ, ᱢᱤᱫ ᱥᱟᱶ ᱥᱟᱶᱛᱮ ᱟᱵᱚᱣᱟᱜ ᱡᱟᱦᱟᱸ ᱥᱚᱝᱥᱟᱨ ᱨᱮᱱᱟᱜ ᱵᱷᱟᱹᱞᱟᱹᱭᱚᱜᱼᱟ, ᱴᱟᱠᱟ ᱯᱚᱭᱥᱟ ᱦᱚᱸᱵᱚ ᱟᱨᱡᱟᱣ ᱫᱟᱲᱮᱭᱟᱜᱼᱟ, ᱟᱨ ᱟᱵᱚ ᱠᱚᱨᱮᱱ ᱵᱟᱹᱵᱩ ᱢᱟᱹᱭ ᱛᱟᱠᱚ ᱟᱹᱛᱷᱟᱹᱲᱤᱭᱟᱹ ᱮᱴᱟᱜ ᱥᱮᱫ ᱵᱟᱠᱚ ᱪᱟᱞᱟᱣ ᱫᱟᱲᱮᱭᱟᱜᱼᱟ, ᱮᱴᱟᱜ ᱰᱟᱦᱟᱨ ᱥᱮᱫ ᱵᱟᱠᱚ ᱪᱟᱞᱟᱣ ᱫᱟᱲᱮᱭᱟᱜᱼᱟ, ᱢᱤᱫᱴᱟᱝ ᱮᱱᱜᱮᱡᱽ ᱨᱮᱠᱚ ᱛᱟᱦᱮᱱ ᱠᱷᱟᱱ᱾ ᱛᱟᱦᱞᱮ 10 ᱟᱱᱟᱜ ᱯᱚᱭᱮᱱᱴ ᱞᱮᱠᱟᱛᱮ ᱧᱮᱞ ᱦᱩᱭ ᱠᱟᱱᱟ ᱵᱮᱯᱟᱨ, ᱡᱮ ᱵᱮᱯᱟᱨ ᱥᱮ ᱵᱤᱡᱽᱱᱮᱥ ᱥᱮ ᱤᱱᱠᱟᱢ ᱨᱮᱱᱟᱜ ᱡᱷᱚᱛᱚ ᱠᱷᱚᱱ ᱢᱟᱨᱟᱝ ᱨᱟᱥᱛᱟ ᱫᱚ ᱦᱩᱭᱩᱜ ᱠᱟᱱᱟ ᱵᱤᱡᱽᱱᱮᱥ᱾ ᱢᱮᱱᱠᱷᱟᱱ ᱥᱟᱱᱛᱟᱲ ᱫᱚ ᱟᱵᱚ ᱟᱹᱨᱤᱪᱟᱹᱞᱤ ᱨᱮ ᱢᱮᱱᱟᱜᱼᱟ ᱡᱮ ᱵᱮᱥᱨᱟ ᱫᱚ ᱵᱮᱯᱟᱨᱤᱭᱟᱹ ᱠᱚ ᱛᱟᱦᱮᱸ ᱠᱟᱱᱟ, ᱢᱮᱱᱠᱷᱟᱱ ᱵᱮᱯᱟᱨᱤᱭᱟᱹ ᱨᱮᱱᱟᱜ ᱱᱤᱛᱚᱜ ᱫᱚ ᱚᱠᱚᱭ ᱵᱮᱯᱟᱨᱤᱭᱟᱹ ᱦᱚᱸ ᱟᱵᱚᱣᱟᱜ ᱥᱟᱱᱛᱟᱲ ᱥᱟᱶᱛᱟ ᱨᱮᱫᱚ ᱩᱱᱟᱹᱜ ᱫᱚ ᱵᱟᱠᱚ ᱧᱮᱞᱚᱜ ᱠᱟᱱᱟ ᱡᱮ ᱵᱮᱯᱟᱨ ᱥᱮᱫ ᱛᱮ ᱥᱮ ᱵᱤᱡᱽᱱᱮᱥ ᱥᱮᱫ ᱛᱮᱠᱚ ᱞᱟᱦᱟ ᱟᱠᱟᱱᱟ ᱥᱮ ᱵᱮᱵᱽᱥᱟ ᱵᱟণᱤᱡᱽᱡᱚ ᱥᱮᱫ ᱛᱮᱠᱚ ᱞᱟᱦᱟ ᱟᱠᱟᱱᱟ᱾ ᱛᱟᱦᱞᱮ ᱱᱚᱣᱟ ᱦᱚᱸ ᱟᱹᱰᱤ ᱤᱢᱯᱚᱨᱴᱮᱱᱴ ᱯᱟᱨᱴ ᱠᱟᱱᱟ ᱟᱵᱚᱣᱟᱜ ᱚᱨᱛᱷᱚᱱᱳᱭᱛᱤᱠ ᱥᱚᱝᱥᱛᱷᱟᱱ ᱨᱮ, ᱟᱹᱰᱤ ᱤᱢᱯᱚᱨᱴᱮᱱᱴ ᱨᱳᱞ ᱮ ᱦᱟᱛᱟᱣᱟ ᱡᱮ ᱵᱤᱡᱽᱱᱮᱥ ᱫᱚ᱾ ᱵᱤᱡᱽᱱᱮᱥ ᱡᱩᱫᱤ ᱟᱵᱚ ᱵᱷᱟᱜᱮ ᱞᱮᱠᱟ ᱵᱚ ᱠᱚᱨᱟᱣ ᱫᱟᱲᱮᱭᱟᱜᱼᱟ, ᱢᱟᱨᱟᱝ ᱢᱟᱨᱟᱝ ᱵᱤᱡᱽᱱᱮᱥ ᱠᱟᱛᱷᱟ ᱫᱚ ᱵᱟᱹᱧ ᱞᱟᱹᱭᱫᱟ, ᱦᱚᱯᱚᱱ ᱦᱚᱯᱚᱱ ᱡᱟᱦᱟᱸ ᱵᱤᱡᱽᱱᱮᱥ ᱠᱚ ᱱᱮᱛᱟᱨ ᱢᱮᱱᱟᱜᱼᱟ, ᱱᱚᱜᱼᱚᱭ ᱯᱳᱞᱴᱨᱤ ᱯᱷᱟᱨᱢ ᱠᱚ ᱦᱩᱭᱩᱜ ᱠᱟᱱᱟ, ᱱᱚᱜᱼᱚᱭ ᱳᱴ ᱪᱟᱥ ᱠᱚ ᱦᱩᱭᱩᱜ ᱠᱟᱱᱟ, ᱱᱟᱱᱟ ᱦᱩᱱᱟᱹᱨ ᱮᱠᱫᱚᱢ ᱵᱤᱡᱽᱱᱮᱥ, ᱦᱚᱯᱚᱱ ᱦᱚᱯᱚᱱ ᱵᱤᱡᱽᱱᱮᱥ ᱠᱷᱚᱱ ᱡᱩᱫᱤ ᱵᱚ ᱮᱛᱚᱦᱚᱵ ᱫᱟᱲᱮᱭᱟᱜᱼᱟ, ᱟᱨ ᱦᱚᱸ ᱚᱱᱠᱟ ᱥᱮᱞᱯᱷ ᱦᱮᱞᱯ ᱜᱨᱩᱯ ᱠᱷᱚᱱ ᱡᱟᱦᱟᱸ ᱟᱹᱰᱤ ᱟᱭᱢᱟ ᱟᱭᱢᱟ ᱥᱩᱵᱤᱫᱷᱟ ᱠᱚ ᱮᱢᱚᱜ ᱠᱟᱱᱟ, ᱩᱱᱠᱩ ᱡᱳᱣᱛᱷᱚ ᱩᱫᱽᱫᱳᱜᱽ ᱛᱮ ᱢᱤᱫᱴᱟᱝ ᱠᱚ ᱵᱤᱡᱽᱱᱮᱥ ᱫᱟ, ᱯᱟᱨᱴᱤᱠᱩᱞᱟᱨ ᱵᱤᱡᱽᱱᱮᱥ ᱵᱟᱝ ᱠᱟᱛᱮ ᱡᱚᱠᱷᱚᱱ ᱟᱭᱢᱟ ᱩᱛᱟᱹᱨ ᱦᱚᱲ ᱜᱟᱫᱮᱞ ᱠᱟᱛᱮ ᱢᱤᱫᱴᱟᱝ ᱵᱚ ᱵᱤᱡᱽᱱᱮᱥ, ᱟᱹᱰᱤ ᱥᱚᱞᱦᱮ ᱛᱮᱜᱮ ᱚᱱᱟ ᱨᱮᱱᱟᱜ ᱠᱤᱨᱤᱧ ᱟᱹᱠᱷᱨᱤᱧ ᱨᱮᱱᱟᱜ ᱦᱚᱨᱟ ᱦᱚᱸᱵᱚᱱ ᱧᱟᱢ ᱫᱟᱲᱮᱭᱟᱜᱼᱟ, ᱥᱮ ᱚᱱᱟ ᱵᱤᱡᱽᱱᱮᱥ ᱚᱱᱟ ᱯᱨᱚᱥᱮᱥ ᱦᱚᱸᱵᱚ ᱧᱟᱢ ᱫᱟᱲᱮᱭᱟᱜᱼᱟ᱾ ᱛᱟᱨᱯᱚᱨᱮ 11 ᱟᱱᱟᱜ ᱯᱚᱭᱮᱱᱴ ᱞᱮᱠᱟ ᱡᱟᱦᱟᱸ ᱢᱚᱱᱮ ᱠᱟᱱᱟ ᱠᱚᱢᱤᱭᱩᱱᱤᱠᱮᱴ ᱴᱩ ᱱᱮᱵᱟᱨ ᱵᱷᱤᱞᱮᱡᱽ, ᱛᱟᱨ ᱢᱟᱱᱮ ᱟᱵᱚᱨᱮᱱ ᱯᱨᱚᱛᱤᱵᱮᱥᱤ ᱡᱟᱦᱟᱸᱭ, ᱟᱵᱚᱨᱮᱱ ᱯᱩᱲᱥᱤ ᱡᱟᱦᱟᱸ ᱟᱛᱳ, ᱯᱩᱲᱥᱤ ᱟᱛᱳ ᱥᱟᱶ ᱢᱤᱫᱴᱟᱝ ᱥᱩᱞᱩᱠ ᱥᱟᱹᱜᱟᱹᱭ ᱫᱚ ᱫᱚᱨᱠᱟᱨ ᱠᱟᱱᱟ᱾ ᱵᱟᱠᱷᱟᱱ ᱟᱹᱰᱤ ᱟᱹᱰᱤ ᱡᱟᱭᱜᱟ ᱨᱮᱜᱮ ᱧᱮᱞᱚᱜᱼᱟ ᱡᱮ ᱱᱚᱣᱟ ᱟᱛᱳ ᱨᱮ ᱵᱟᱠᱚ ᱵᱚᱞᱚ ᱦᱚᱪᱚ ᱠᱟᱣᱫᱤᱧᱟ, ᱱᱚᱣᱟ ᱟᱛᱳ ᱨᱮ ᱦᱟᱺᱰᱤ ᱧᱩ ᱠᱷᱟᱹᱛᱤᱨ ᱠᱚ ᱫᱟᱞ ᱠᱟᱫᱤᱧᱟ, ᱚᱱᱟ ᱠᱷᱟᱹᱛᱤᱨ ᱥᱟᱢᱟᱱᱱᱚ ᱠᱷᱟᱹᱛᱤᱨ ᱜᱮ ᱟᱵᱚ ᱟᱵᱚ ᱢᱩᱫᱽ ᱨᱮ ᱢᱤᱫᱴᱟᱝ ᱮᱯᱮᱨᱦᱮᱸᱰᱮᱡ ᱛᱮᱭᱟᱨᱚᱜᱼᱟ ᱥᱮ ᱯᱟᱥᱟᱯᱟᱥᱤ, ᱡᱮ ᱚᱱᱟ ᱟᱛᱳ ᱨᱮ ᱫᱚᱝ ᱮᱱᱮᱡ ᱤᱧ ᱪᱟᱞᱟᱣ ᱞᱮᱱᱟ, ᱟᱞᱮ ᱠᱚ ᱫᱟᱞ ᱟᱠᱟᱫ ᱞᱮᱭᱟ, ᱟᱞᱮ ᱟᱛᱳ ᱨᱮᱠᱚ ᱦᱤᱡᱩᱜ ᱢᱟ, ᱟᱞᱮ ᱞᱮ ᱤᱭᱟᱹ ᱠᱚᱣᱟ, ᱥᱮ ᱢᱟᱜ ᱢᱚᱬᱮ ᱨᱮᱦᱚᱸ ᱱᱚᱝᱠᱟᱱᱟᱜ ᱟᱨ ᱟᱭᱢᱟ ᱩᱛᱟᱹᱨ ᱠᱮᱥ ᱠᱚ ᱦᱩᱭᱩᱜ ᱜᱮᱭᱟ᱾ ᱛᱟᱦᱞᱮ ᱱᱚᱣᱟ ᱫᱚ ᱟᱵᱚᱣᱟᱜ ᱡᱟᱦᱟᱸ ᱯᱩᱲᱥᱤ ᱟᱛᱳ ᱠᱚ ᱢᱮᱱᱟᱜᱼᱟ, ᱯᱩᱲᱥᱤ ᱟᱛᱳ ᱠᱚ ᱢᱩᱫᱽ ᱨᱮ ᱢᱤᱫᱴᱟᱝ ᱥᱩᱞᱩᱠ ᱥᱟᱹᱜᱟᱹᱭ ᱫᱚᱦᱚ ᱦᱩᱭᱩᱜ ᱛᱟᱵᱚᱱᱟ᱾ ᱥᱩᱞᱩᱠ ᱥᱟᱹᱜᱟᱹᱭ ᱵᱚ ᱫᱚᱦᱚ ᱞᱮᱠᱷᱟᱱ ᱪᱮᱫ ᱦᱩᱭᱩᱜᱼᱟ? ᱥᱟᱱᱟᱢ ᱠᱚᱜᱮ ᱢᱤᱫ ᱥᱟᱶ ᱛᱮᱵᱚ ᱞᱟᱯᱷᱟᱝ ᱥᱮᱫ ᱵᱚ ᱪᱟᱞᱟᱣ ᱫᱟᱲᱮᱭᱟᱜᱼᱟ, ᱥᱮ ᱩᱱᱠᱩᱣᱟᱜ ᱧᱮᱞ ᱧᱮᱞ ᱛᱮ ᱟᱵᱚ ᱦᱚᱸᱵᱚ ᱰᱮᱵᱷᱞᱚᱯ ᱫᱟᱲᱮᱭᱟᱜᱼᱟ᱾ ᱱᱚᱜᱼᱚ ᱱᱚᱝᱠᱟᱱᱟᱜ ᱢᱤᱫᱴᱟᱝ ᱟᱹᱨᱤᱪᱟᱹᱞᱤ ᱨᱮᱵᱚᱱ ᱟᱹᱜᱩᱭ ᱢᱟ, ᱡᱮ ᱩᱱᱠᱩ ᱥᱟᱶ ᱥᱩᱞᱩᱠ ᱥᱟᱹᱜᱟᱹᱭ ᱫᱚᱦᱚ ᱠᱟᱛᱮ, ᱡᱮ ᱚᱱᱟ ᱟᱛᱳ ᱪᱤᱠᱟᱹ ᱞᱮᱠᱟᱛᱮ ᱱᱩᱱᱟᱹᱜ ᱠᱚ ᱰᱮᱵᱷᱞᱚᱯ ᱫᱟᱲᱮᱭᱟᱜ ᱠᱟᱱᱟ, ᱟᱞᱮ ᱟᱛᱳ ᱪᱮᱫᱟᱜ ᱵᱟᱞᱮ ᱫᱟᱲᱮᱭᱟᱜᱼᱟ? ᱛᱟᱦᱞᱮ ᱩᱱᱠᱩ ᱥᱟᱶ ᱢᱤᱫᱴᱟᱝ ᱥᱩᱞᱩᱠ ᱥᱟᱹᱜᱟᱹᱭ ᱡᱩᱫᱤ ᱵᱚ ᱫᱚᱦᱚᱭᱟ, ᱥᱮ ᱢᱟᱹᱡᱷᱤ ᱥᱟᱶ ᱥᱮ ᱚᱱᱟ ᱟᱛᱳ ᱨᱮᱱ ᱜᱩᱱᱤ ᱜᱩᱨᱤᱵ ᱥᱟᱶ ᱢᱤᱫᱴᱟᱝ ᱡᱩᱫᱤ ᱥᱩᱞᱩᱠ ᱥᱟᱹᱜᱟᱹᱭ ᱛᱟᱦᱮᱱ ᱛᱟᱵᱚᱱᱟ, ᱥᱩᱞᱩᱠ ᱥᱟᱹᱜᱟᱹᱭ ᱛᱟᱦᱮᱸ ᱞᱮᱱᱠᱷᱟᱱ ᱟᱵᱚ ᱫᱚ ᱟᱵᱚ ᱟᱹᱰᱤ ᱞᱟᱦᱟᱱᱛᱤ ᱥᱮᱫ ᱵᱚᱱ ᱤᱭᱟᱹ ᱫᱟᱲᱮᱭᱟᱜᱼᱟ, ᱞᱟᱦᱟ ᱫᱟᱲᱮᱭᱟᱜᱼᱟ᱾ ᱚᱱᱟ ᱪᱷᱟᱲᱟᱣ ᱡᱟᱦᱟᱸ ᱛᱟᱦᱮᱱ ᱠᱟᱱᱟ, ᱮᱴᱟᱜ ᱮᱴᱟᱜ ᱡᱟᱦᱟᱸ ᱪᱷᱟᱹᱛᱤᱠ ᱡᱟᱹᱛᱤ ᱠᱚ ᱢᱮᱱᱟᱜ ᱠᱚᱣᱟ, ᱪᱷᱟᱹᱛᱤᱠ ᱡᱟᱹᱛᱤ ᱟᱵᱚ ᱪᱮᱛᱟᱱ ᱨᱮ ᱛᱚ ᱨᱚᱰᱚᱡ ᱠᱚᱪᱞᱚᱱ ᱫᱚ ᱪᱟᱹᱞᱩ ᱞᱮᱛᱟᱲ ᱨᱮᱜᱮ ᱢᱮᱱᱟᱜ ᱛᱟᱠᱚᱣᱟ᱾ ᱛᱟᱦᱞᱮ ᱟᱵᱚ ᱥᱩᱫᱷᱩ ᱢᱤᱫᱴᱟᱝ ᱟᱛᱳ ᱥᱩᱢᱩᱝ ᱛᱮᱫᱚ ᱵᱟᱝ, ᱟᱵᱚᱣᱟᱜ ᱯᱩᱲᱥᱤ ᱟᱛᱳ ᱠᱚ ᱡᱩᱫᱤ ᱢᱤᱫ ᱥᱟᱶᱛᱮ ᱡᱩᱢᱤᱫ ᱵᱚ ᱛᱟᱦᱮᱸ ᱫᱟᱲᱮᱭᱟᱜᱼᱟ, ᱛᱟᱦᱞᱮ ᱚᱠᱚᱭᱟᱜ ᱦᱚᱸ ᱥᱟᱦᱚᱥ ᱵᱟᱝ ᱦᱩᱭᱩᱜᱼᱟ ᱟᱵᱚ ᱪᱮᱛᱟᱱ ᱨᱮ ᱨᱚᱰᱚᱡ ᱠᱚᱪᱞᱚᱱ ᱪᱟᱹᱞᱩ ᱨᱮᱱᱟᱜ᱾ 12 ᱟᱱᱟᱜ ᱯᱚᱭᱮᱱᱴ ᱞᱮᱠᱟᱛᱮ ᱡᱟᱦᱟᱸ ᱤᱧᱤᱧ ᱢᱚᱱᱮ ᱟᱠᱟᱫᱟ, ᱚᱱᱟ ᱫᱚ ᱦᱩᱭᱩᱜ ᱠᱟᱱᱟ ᱛᱷᱨᱤ ᱴᱟᱭᱟᱨ ᱯᱚᱧᱪᱟᱭᱮᱛ ᱥᱤᱥᱴᱮᱢ᱾ ᱡᱟᱦᱟᱸ ᱛᱷᱨᱤ ᱴᱟᱭᱟᱨ ᱯᱚᱧᱪᱟᱭᱮᱛ ᱥᱤᱥᱴᱮᱢ ᱥᱮ ᱛᱨᱤᱥᱛᱚᱨᱤᱭᱚ ᱯᱚᱧᱪᱟᱭᱮᱛ ᱵᱮᱵᱚᱥᱛᱷᱟ ᱥᱮ ᱯᱮ ᱛᱷᱟᱨ ᱯᱚᱧᱪᱟᱭᱮᱛ ᱟᱹᱨᱤ᱾ ᱱᱚᱣᱟ ᱯᱚᱧᱪᱟᱭᱮᱛ ᱟᱹᱨᱤ ᱨᱮ ᱟᱭᱢᱟ ᱩᱛᱟᱹᱨ ᱥᱠᱤᱢ ᱠᱚ ᱢᱮᱱᱟᱜᱼᱟ, ᱟᱭᱢᱟ ᱩᱛᱟᱹᱨ ᱡᱳᱡᱚᱱᱟ ᱠᱚ ᱢᱮᱱᱟᱜᱼᱟ, ᱥᱮ ᱡᱟᱦᱟᱸ ᱯᱨᱚᱠᱚᱞᱯᱚ ᱠᱷᱟᱹᱛᱤᱨ ᱟᱵᱚᱣᱟᱜ ᱟᱛᱳ ᱵᱚ ᱰᱮᱵᱷᱞᱚᱯ ᱫᱟᱲᱮᱭᱟᱜᱼᱟ᱾ ᱡᱮᱨᱚᱠᱚᱢ ᱱᱚᱰᱮ ᱫᱚ ᱥᱮᱞᱯᱷ ᱦᱮᱞᱯ ᱜᱨᱩᱯ ᱢᱮᱱᱟᱜᱼᱟ, ᱥᱮ ᱟᱹᱰᱤ ᱩᱛᱟᱹᱨ NGO ᱥᱚᱝᱥᱛᱷᱟ ᱠᱚ ᱢᱮᱱᱟᱜᱼᱟ, ᱡᱟᱦᱟᱸ ᱫᱟᱨᱟᱭ ᱛᱮ ᱟᱵᱚ ᱟᱛᱳ ᱨᱮᱱᱟᱜ ᱵᱷᱟᱹᱞᱟᱹᱭ ᱠᱟᱹᱢᱤ ᱵᱚ ᱫᱟᱲᱮᱭᱟᱜᱼᱟ, ᱡᱟᱦᱟᱸ ᱫᱟᱨᱟᱭ ᱛᱮ ᱟᱵᱚᱣᱟᱜ ᱟᱛᱳ ᱨᱮ ᱥᱟᱵ ᱢᱟᱨᱥᱟᱞ, ᱟᱵᱚᱣᱟᱜ ᱨᱟᱥᱛᱟ ᱜᱷᱟᱴ, ᱟᱵᱚᱣᱟᱜ ᱵᱤᱡᱽᱞᱤ ᱠᱚ, ᱟᱨ ᱟᱵᱚᱣᱟᱜ ᱮᱰᱩᱠᱮᱥᱚᱱ ᱠᱚ ᱟᱹᱰᱤ ᱩᱛᱟᱹᱨ ᱵᱚ ᱞᱟᱦᱟᱱᱛᱤ ᱫᱟᱲᱮᱭᱟᱜᱼᱟ᱾ ᱟᱹᱰᱤ ᱩᱛᱟᱹᱨ ᱯᱨᱚᱠᱚᱞᱯᱚ ᱢᱮᱱᱟᱜᱼᱟ, ᱟᱹᱰᱤ ᱩᱛᱟᱹᱨ ᱡᱟᱦᱟᱸ ᱤᱭᱟᱹ ᱢᱮᱱᱟᱜᱼᱟ, ᱡᱟᱦᱟᱸ ᱫᱚ ᱯᱩᱨᱟᱹ ᱚᱱᱟ ᱱᱤᱭᱮ ᱜᱮ ᱢᱤᱫᱴᱟᱝ ᱵᱷᱤᱰᱤᱭᱳ ᱠᱚᱨᱟᱣ ᱫᱚᱨᱠᱟᱨ ᱠᱟᱱᱟ, ᱥᱮ ᱡᱚᱛᱚᱜᱩᱞᱳ ᱯᱚᱭᱮᱱᱴ ᱞᱟᱹᱭ ᱦᱩᱭᱱᱟ, ᱱᱚᱣᱟ ᱫᱚ ᱮᱠᱫᱚᱢ ᱡᱚᱴᱮᱫ ᱠᱟᱛᱮ ᱢᱤᱫᱴᱟᱝ ᱢᱤᱫᱴᱟᱝ ᱯᱚᱭᱮᱱᱴ ᱞᱟᱹᱭ ᱦᱩᱭᱱᱟ᱾ ᱟᱥᱚᱜ ᱟᱹᱧ ᱫᱟᱨᱟᱭ ᱠᱟᱱ ᱫᱤᱱ ᱨᱮ ᱦᱚᱭᱛᱳ ᱱᱚᱣᱟ ᱯᱟᱨᱴᱤᱠᱩᱞᱟᱨ ᱢᱤᱫᱴᱟᱝ ᱯᱚᱭᱮᱱᱴ ᱤᱫᱤ ᱠᱟᱛᱮ ᱟᱨᱚ ᱰᱤᱯ ᱨᱮ ᱟᱞᱳᱪᱚᱱᱟᱜᱼᱟ, ᱵᱟᱝᱠᱷᱟᱱ ᱫᱚ ᱦᱚᱭᱛᱳ ᱵᱟᱝ ᱵᱩᱡᱷᱟᱹᱜᱼᱟ᱾ ᱟᱨ ᱴᱷᱤᱠ ᱜᱮᱭᱟ, ᱥᱟᱱᱟᱢ ᱠᱚᱜᱮ ᱤᱧᱟᱹᱜ ᱩᱭᱦᱟᱹᱨ ᱵᱷᱟᱵᱽᱱᱟ ᱛᱮ ᱡᱮ ᱟᱛᱳ ᱞᱟᱦᱟᱱᱛᱤ ᱤᱫᱤ ᱠᱟᱛᱮ ᱡᱟᱦᱟᱸ ᱡᱟᱦᱟᱸ ᱠᱚ ᱫᱚᱨᱠᱟᱨ ᱠᱟᱱᱟ ᱥᱮ ᱡᱟᱦᱟᱸ ᱡᱟᱦᱟᱸ ᱠᱚ ᱯᱚᱭᱮᱱᱴ ᱤᱧ ᱩᱭᱦᱟᱹᱨ ᱵᱷᱟᱵᱽᱱᱟ ᱟᱠᱟᱫᱟ, ᱚᱱᱟ ᱠᱚᱧ ᱞᱟᱹᱭ ᱥᱚᱫᱚᱨ ᱠᱮᱫᱟ᱾ ᱢᱟ ᱮᱱᱠᱷᱟᱱ ᱥᱟᱱᱟᱢ ᱠᱚᱜᱮ ᱟᱨᱚ ᱡᱚᱦᱟᱨ᱾ ᱫᱮᱥ ᱫᱤᱥᱚᱢ ᱠᱚ ᱨᱮᱭᱟᱜ ᱠᱷᱚᱵᱚᱨ ᱠᱚ ᱥᱟᱱᱛᱟᱲᱤ ᱛᱮ ᱵᱟᱲᱟᱭ ᱞᱟᱹᱜᱤᱫ ᱛᱮ ᱥᱟᱨᱱᱟ ᱴᱩᱰᱮ ᱭᱩᱴᱤᱭᱩᱵ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱱᱟ ᱥᱩᱨ ᱨᱮ ᱢᱮᱱᱟᱜ ᱜᱷᱩᱱᱴᱤ ᱵᱚᱴᱚᱱ ᱦᱚᱸ ᱚᱛᱟ ᱛᱟᱨᱟᱭ ᱯᱮ, ᱡᱟᱛᱮ ᱱᱚᱝᱠᱟᱱ ᱵᱷᱤᱰᱤᱭᱳ ᱠᱚ ᱯᱩᱭᱞᱩ ᱨᱮ ᱧᱟᱢ ᱛᱟᱵᱚᱱ ᱯᱮ᱾